ᱰᱩᱢ ᱰᱩᱢ ᱴᱟᱱ ᱠᱤᱨᱤᱴ ᱠᱤᱨᱤᱴ ᱰᱩᱢ ᱰᱩᱢ ᱴᱟᱱ ᱠᱤᱨᱤᱴ ᱠᱤᱨᱤᱴ ᱰᱩᱢ ᱰᱩᱢ ᱴᱟᱱ ᱠᱤᱨᱤᱴ ᱴᱟᱱ ᱠᱤᱨᱤᱴ ᱴᱟᱠᱨᱤ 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 ᱴᱟᱠ ᱰᱟᱝᱜᱤ ᱰᱟᱝᱜᱤ ᱰᱟᱝᱜᱤ᱾ Oh no! Oh no! ᱮ, ᱛᱤᱲᱢᱤ, ᱛᱤᱲᱢᱤ᱾ ᱮ, ᱛᱤᱲᱢᱤ, ᱛᱷᱤᱨᱩᱜ ᱢᱮᱥᱮ, ᱛᱷᱤᱨᱩᱜ᱾ ᱛᱷᱤᱨᱩᱜ, ᱛᱷᱤᱨ, ᱛᱷᱤᱨ ᱞᱮᱱ ᱢᱮ, ᱛᱷᱤᱨ ᱞᱮᱱ ᱢᱮ, ᱛᱷᱤᱨ ᱞᱮᱱ, ᱛᱷᱤᱨ, ᱦᱟᱯᱮ, ᱦᱟᱯᱮ, ᱛᱷᱤᱨ, ᱛᱷᱤᱨ ᱞᱮᱱ ᱢᱮ, ᱱᱟᱥᱮᱱᱟᱜ ᱛᱷᱤᱨ ᱞᱮᱱ ᱢᱮ᱾ ᱪᱮᱫ ᱠᱷᱟᱹᱛᱤᱨᱮᱢ ᱨᱟᱜᱮᱜᱼᱟ, ᱤᱧ ᱦᱚᱸ ᱠᱟᱹᱴᱤᱡ ᱵᱟᱲᱟᱭ ᱥᱟᱱᱟᱧ ᱠᱟᱱᱟ᱾ ᱛᱷᱤᱨ ᱞᱮᱱ ᱢᱮ, ᱦᱟᱯᱮ, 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 ᱴᱤᱲᱢᱤ, ᱴᱤᱲᱢᱤ, ᱛᱷᱤᱨ ᱞᱮᱱ ᱢᱮ᱾ ᱟᱢ ᱪᱮᱫ ᱠᱷᱟᱹᱛᱤᱨᱮᱢ ᱨᱟᱜᱮᱜᱼᱟ ᱚᱱᱠᱟ ᱫᱚ, ᱢᱟᱥᱮ ᱞᱟᱹᱭ ᱢᱮ᱾ ᱪᱮᱫ ᱠᱷᱟᱹᱛᱤᱨ ᱵᱟᱹᱧ ᱨᱟᱜᱟ? ᱦᱮᱸ? ᱟᱢ ᱪᱮᱫᱟᱜ ᱮᱢ ᱵᱚᱛᱚᱨ ᱦᱚᱪᱚ ᱠᱤᱫᱤᱧᱟ? ᱚᱦᱚ, ᱦᱟᱯᱮ, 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 ᱛᱷᱤᱨ᱾ ᱨᱚᱯᱚᱲ, ᱨᱚᱯᱚᱲᱟᱞᱟᱝ ᱵᱮᱥᱛᱮ, ᱦᱮᱸ? ᱵᱮᱥᱛᱮ, ᱨᱟᱜ ᱛᱮᱫ ᱵᱟᱝᱟ᱾ ᱚ, ᱵᱚᱛᱚᱨᱮᱱᱟᱢ? ᱟᱫᱚ? ᱦᱮᱸ? ᱟᱫᱚ? ᱟᱫᱚ ᱧᱤᱫᱟᱹᱢ ᱠᱩᱠᱢᱩᱭᱟ ᱦᱟᱸᱜ᱾ ᱧᱤᱫᱟᱹᱧ ᱠᱩᱠᱢᱩᱭᱟ? ᱱᱚᱣᱟ ᱧᱮᱞ ᱢᱮᱥᱮ, ᱰᱚᱢᱟᱢ ᱧᱩᱨ ᱦᱚᱪᱚ ᱠᱤᱫᱤᱧᱟ, ᱯᱚᱥᱟᱜ ᱮᱱ ᱛᱤᱧᱟ᱾ ᱮᱦᱮ᱾ ᱯᱚᱥᱟᱜ ᱮᱱ ᱛᱟᱢᱟ, ᱟᱫᱚ ᱟᱨ ᱢᱤᱫᱴᱟᱝ ᱤᱧ ᱠᱤᱨᱤᱧ ᱟᱢᱟ᱾ ᱤᱧ ᱟᱭᱳ ᱫᱟᱞᱤᱧᱟᱭ᱾ ᱫᱟᱞ ᱢᱮᱭᱟ? ᱮ ᱵᱟᱯ ᱨᱮ᱾ ᱟᱨ ᱟᱢ ᱵᱟᱵᱟ ᱫᱚᱭ ᱨᱚᱦᱮᱫ ᱢᱮᱭᱟᱭ? ᱤᱧ ᱵᱟᱵᱟ ᱨᱚᱦᱮᱫᱤᱧᱟᱭ᱾ ᱤᱥᱤ᱾ ᱴᱷᱤᱠ ᱜᱮᱭᱟ, ᱴᱷᱤᱠ ᱜᱮᱭᱟ᱾ ᱠᱤᱨᱤᱧ ᱟᱢᱟᱹᱧ, ᱠᱤᱨᱤᱧ ᱟᱢᱟᱹᱧ, ᱦᱮᱸ᱾ ᱟᱞᱚᱢ, ᱟᱞᱚᱢ, ᱟᱞᱚᱢ᱾ ᱟᱢ ᱢᱟᱲᱟᱝ ᱞᱟᱹᱭ ᱢᱮᱥᱮ, ᱦᱟᱹᱲᱩ ᱞᱮᱠᱟ ᱪᱮᱫᱟᱜ ᱮᱢ ᱫᱚᱱ ᱟᱹᱫᱤᱧᱟ? ᱞᱟᱹᱭᱟᱢ ᱠᱟᱹᱱᱟᱹᱧ, ᱛᱤᱸᱜᱩᱱ, ᱛᱤᱸᱜᱩᱱ ᱢᱮᱧ ᱞᱟᱹᱭᱟᱢ ᱠᱟᱱᱟ, ᱛᱤᱸᱜᱩᱱ, ᱛᱤᱸᱜᱩᱱ ᱢᱮᱧ ᱞᱟᱹᱭᱟᱢ ᱠᱟᱱᱟ᱾ ᱵᱟᱢ ᱵᱚᱛᱚᱨ ᱦᱚᱪᱚᱧᱟ ᱛᱚ? ᱵᱟᱹᱧ ᱵᱚᱛᱚᱨ ᱦᱚᱪᱚ ᱢᱮᱭᱟ, ᱛᱤᱸᱜᱩᱱ ᱢᱮ᱾ ᱟᱢ ᱩᱱᱟᱹᱜ ᱡᱩᱫᱤᱢ ᱵᱚᱛᱚᱨᱚᱜ ᱠᱟᱱᱟ, ᱛᱷᱩ ᱟᱹᱢᱟᱹᱧ ᱫᱮ, ᱛᱷᱩ᱾ ᱵᱟᱝ, ᱵᱟᱝ, ᱛᱟᱦᱮᱱᱚᱜ, ᱦᱮᱸ? ᱛᱟᱦᱮᱱᱚᱜ᱾ ᱛᱷᱩ ᱟᱹᱢᱟᱹᱧ ᱵᱟᱠᱷᱟᱡ ᱦᱟᱸᱜ, ᱩᱱᱟᱹᱜ ᱡᱩᱫᱤᱢ ᱵᱚᱛᱚᱨᱚᱜ᱾ ᱵᱩᱡᱷᱟᱹᱣ ᱠᱮᱜᱼᱟᱢ? ᱠᱟᱛᱷᱟ ᱫᱚ ᱦᱩᱭᱩᱜ ᱠᱟᱱᱟ, ᱥᱮᱱᱚᱜ ᱡᱚᱠᱷᱟᱡ ᱚᱱᱟ ᱵᱟᱹᱫᱮᱢ ᱥᱮᱱ ᱞᱮᱱᱟ? ᱵᱟᱹᱫᱽ ᱥᱮᱱᱚᱜ ᱡᱚᱠᱷᱟᱡ ᱱᱚᱸᱰᱮᱧ ᱧᱮᱞ ᱧᱟᱢ ᱞᱮᱫ ᱢᱮᱭᱟ, ᱦᱮᱸ? ᱟᱫᱚᱧ ᱵᱷᱟᱹᱵᱤ ᱠᱮᱜᱼᱟ, ᱦᱟᱯᱮᱧ ᱠᱟᱛᱷᱟ ᱧᱚᱜᱚᱜᱼᱟ, ᱟᱫᱚ ᱵᱟᱹᱫᱽ ᱛᱟᱞᱟᱨᱮ ᱨᱚᱯᱚᱲ ᱛᱮᱢᱟ ᱚᱸᱰᱮ ᱟᱹᱰᱤ ᱥᱟᱺᱜᱤᱧ ᱠᱷᱚᱡ ᱦᱚᱸᱠᱚ ᱧᱮᱞ ᱧᱟᱢ ᱞᱟᱝᱟ᱾ ᱚᱱᱟ ᱠᱷᱟᱹᱛᱤᱨ ᱱᱚᱸᱰᱮᱧ ᱛᱟᱲᱟᱜᱟᱜ ᱢᱮ ᱛᱟᱦᱮᱸᱜᱼᱟ, ᱱᱚᱸᱰᱮ ᱫᱚ ᱪᱤᱞᱤ ᱦᱚᱸ ᱵᱟᱠᱚ ᱧᱮᱞ ᱧᱟᱢ ᱞᱟᱝᱟ᱾ ᱛᱷᱤᱨᱩᱜ ᱢᱮ, ᱛᱷᱤᱨᱩᱜ᱾ ᱟᱢ ᱫᱚ ᱱᱚᱝᱠᱟ ᱜᱮ ᱜᱚᱴᱟᱢ ᱵᱚᱛᱚᱨ ᱦᱚᱪᱚᱧᱟ, ᱤᱧ ᱫᱚ ᱡᱟᱹᱯᱤᱫ ᱦᱚᱸ ᱵᱟᱹᱧ ᱡᱟᱹᱯᱤᱫ ᱫᱟᱲᱮᱭᱟᱜᱼᱟ᱾ ᱵᱟᱝᱟ, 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 ᱵᱟᱹᱧ ᱵᱚᱛᱚᱨ ᱦᱚᱪᱚ ᱢᱮᱭᱟ ᱚᱱᱠᱟ ᱫᱚ, ᱵᱩᱡᱷᱟᱹᱣ᱾ ᱥᱟᱵ ᱢᱮ, ᱥᱟᱵ ᱢᱮ, ᱥᱟᱵ ᱢᱮ᱾ ᱥᱟᱵ ᱢᱮ, ᱥᱟᱵ ᱢᱮ᱾ ᱛᱟᱦᱮᱸ ᱧᱚᱜ ᱢᱮ, ᱵᱚᱛᱚᱨ ᱠᱚᱴᱟᱜ ᱛᱟᱢᱟ ᱱᱟᱥᱮᱱᱟᱜ᱾ ᱢᱮᱫ ᱱᱚᱣᱟ ᱠᱚ ᱡᱚᱫ ᱧᱚᱜᱚᱜ ᱢᱮ᱾ ᱠᱚᱴᱟᱜ ᱛᱟᱢᱟ᱾ ᱵᱷᱩᱥ ᱢᱚᱱᱛᱚ ᱴᱷᱩᱥ᱾ ᱩ, ᱯᱷᱩ᱾ ᱢᱟᱱᱛᱟᱨᱤᱧ ᱵᱟᱲᱟᱭ ᱜᱮ᱾ ᱠᱚᱴᱟᱭᱮᱱ ᱛᱟᱢᱟ ᱥᱮ? ᱦᱮᱸ? ᱠᱚᱴᱟᱭᱮᱱ ᱛᱟᱢᱟ? ᱱᱟᱥᱮ, ᱱᱟᱥᱮ᱾ ᱤᱧ ᱵᱟᱲᱟᱭ᱾ ᱤᱧ ᱚᱝ ᱦᱚᱧ ᱵᱟᱲᱟᱭ ᱜᱮᱭᱟ᱾ ᱚᱝ ᱦᱚᱸ? ᱟᱞᱮ ᱚᱲᱟᱜ ᱨᱮ ᱛᱤᱱ ᱡᱚᱠᱷᱟᱡ ᱥᱮᱸᱜᱮᱞ ᱵᱟᱝ ᱡᱩᱞᱩᱜᱼᱟ, ᱤᱧ ᱜᱮ ᱯᱟᱨᱟ ᱚᱝ ᱠᱟᱛᱮ ᱤᱧ ᱡᱩᱞ ᱦᱚᱪᱚᱭ ᱫᱚ᱾ ᱟᱢ ᱫᱚ, ᱢᱟᱱᱮ, ᱤᱧ ᱫᱩᱧ ᱢᱮᱱᱮᱜᱼᱟ ᱯᱟᱞᱮ ᱚᱡᱷᱟ ᱚᱝ᱾ ᱚ ᱦᱚ᱾ ᱟᱢ ᱫᱚ ᱪᱩᱞᱦᱟᱹ ᱚᱝ ᱠᱟᱛᱷᱟᱢ ᱢᱮᱱᱮᱜᱼᱟ? ᱪᱩᱞᱦᱟᱹ ᱚᱝ ᱠᱟᱛᱷᱟᱧ ᱞᱟᱹᱭᱮᱜᱼᱟ᱾ ᱳ ᱵᱟᱵᱟ᱾ ᱚᱡᱷᱟ ᱚᱝ ᱮᱢ ᱵᱷᱟᱹᱵᱤ ᱠᱮᱫ? ᱤᱧ ᱫᱩᱧ ᱢᱮᱱᱮᱜᱼᱟ ᱚᱡᱷᱟ ᱚᱝ᱾ ᱚᱡᱷᱟ ᱚᱝ ᱦᱚᱧ ᱵᱟᱲᱟᱭ ᱜᱮᱭᱟ, ᱚᱱᱟ ᱫᱚ ᱤᱱᱟᱹ ᱢᱚᱪᱟ ᱠᱷᱚᱡ ᱜᱮᱠᱚ ᱚᱝ ᱮᱫ ᱫᱚ᱾ ᱚ ᱦᱚ᱾ ᱚᱱᱟ ᱪᱩᱞᱦᱟᱹ ᱚᱝ ᱡᱚᱠᱷᱟᱡ ᱫᱚ ᱠᱷᱟᱹᱞᱤ ᱠᱟᱹᱴᱤᱡ ᱰᱷᱮᱨ ᱧᱚᱜ ᱥᱟᱦᱮᱫ ᱠᱟᱛᱮ ᱮᱢ ᱚᱝᱟ, ᱥᱮᱸᱜᱮᱞ ᱡᱩᱞᱩᱜᱼᱟ᱾ ᱟᱨ ᱚᱡᱷᱟ ᱚᱝ ᱡᱚᱠᱷᱟᱡ ᱫᱚ ᱥᱟᱦᱮᱫ ᱩᱱᱟᱹᱜ ᱫᱚᱨᱠᱟᱨ ᱵᱟᱝ, ᱠᱷᱟᱹᱞᱤ ᱱᱤᱝᱠᱟᱹ ᱨᱮᱦᱚᱸ ᱜᱟᱱᱚᱜ ᱜᱮᱭᱟ, ᱠᱷᱟᱹᱞᱤ ᱢᱟᱱᱛᱟᱨ ᱛᱮᱫ ᱵᱟᱨᱭᱟ ᱯᱮᱭᱟᱢ ᱞᱟᱹᱭ ᱧᱚᱜᱟ, ᱤᱱᱟᱹ ᱠᱷᱟᱱ ᱜᱮ᱾ ᱵᱟᱨᱜᱮᱞᱟ ᱛᱟᱨᱟ ᱥᱮᱸᱜᱮᱞ ᱟᱞᱚᱢ ᱨᱟᱜ ᱯᱚᱴ᱾ ᱟᱢ ᱧᱮᱞ ᱛᱮ ᱟᱢ ᱧᱮᱞ ᱛᱮ᱾ ᱚ, ᱱᱚᱣᱟ ᱫᱚ ᱢᱟᱱᱛᱟᱨ ᱛᱟᱢ? ᱦᱳᱭ᱾ ᱚ ᱦᱚ᱾ ᱱᱚᱜᱼᱚᱭ ᱱᱚᱣᱟ ᱫᱚ ᱢᱟᱱᱛᱟᱨ ᱠᱟᱱᱟ᱾ ᱚᱱᱟ ᱫᱚ ᱢᱟᱱᱛᱟᱨ? ᱟᱫᱚ? ᱱᱚᱣᱟ ᱢᱟ ᱟᱞᱵᱚᱢ ᱥᱮᱨᱮᱧ᱾ ᱟᱞᱵᱚᱢ ᱥᱮᱨᱮᱧ? ᱚᱱᱟ ᱟᱞᱵᱚᱢ ᱨᱮ ᱟᱞᱮ ᱞᱮ ᱥᱩᱴᱤᱝ ᱠᱟᱜᱼᱟ᱾ ᱚᱠᱟ ᱱᱚᱣᱟ? ᱟᱫᱚ? ᱥᱟᱹᱨᱤ? ᱟᱫᱚ? ᱟᱞᱵᱚᱢ ᱨᱮ ᱟᱢ ᱫᱚ ᱪᱤᱞᱤ ᱦᱤᱨᱳᱭᱤᱱ? ᱟᱫᱚ? ᱮ ᱵᱟᱯ ᱨᱮ, ᱟᱞᱵᱚᱢ ᱨᱮ ᱦᱤᱨᱳᱭᱤᱱ ᱱᱚᱣᱟ᱾ ᱟᱹᱰᱤ ᱵᱮᱥ ᱮᱱᱟ ᱦᱤᱨᱳᱭᱤᱱ᱾ ᱱᱚᱜᱼᱚᱭ ᱟᱯᱮ ᱩᱱᱠᱩ ᱥᱩᱴᱤᱝ ᱵᱟᱞᱟ ᱠᱟᱹᱴᱤᱡ ᱞᱟᱹᱭ ᱟᱠᱚᱢ ᱥᱮ, ᱤᱧ ᱦᱚᱸ ᱠᱟᱹᱴᱤᱡ ᱢᱤᱫᱴᱟᱝ ᱜᱟᱱ ᱪᱟᱱᱥ ᱠᱚ ᱮᱢᱟᱹᱧ ᱢᱮ᱾ ᱟᱢᱮᱢ ᱥᱩᱴᱤᱝᱟ? ᱦᱳᱭ᱾ ᱟᱢᱮᱢ ᱜᱟᱱᱟ? ᱤᱱᱟᱹ ᱠᱷᱟᱱ ᱫᱚ, ᱵᱩᱡᱷᱟᱹᱣ, ᱟᱞᱟᱝ ᱦᱩᱱᱟᱹᱝ ᱢᱤᱫᱴᱟᱝ ᱜᱟᱱ ᱞᱟᱝ ᱦᱤᱨᱳ ᱦᱤᱨᱳᱭᱤᱱ ᱠᱚᱜᱼᱟ ᱞᱟᱝ᱾ ᱟᱪᱪᱷᱟ᱾ ᱤᱱᱟᱹ ᱠᱷᱟᱱ ᱫᱚ ᱟᱞᱟᱝ ᱵᱷᱤᱛᱤᱨ ᱨᱮ ᱫᱩᱞᱟᱹᱲ ᱦᱚᱸ ᱠᱟᱹᱴᱤᱡ ᱦᱩᱭ ᱠᱚᱜᱼᱟ᱾ ᱮ ᱦᱮ, ᱤᱧ ᱵᱟᱵᱟ᱾ ᱟᱢ ᱵᱟᱵᱟ ᱫᱚ ᱟᱞᱟᱝᱟᱜ ᱫᱩᱞᱟᱹᱲ ᱵᱤᱥᱚᱭ ᱫᱚ ᱵᱟᱭ ᱵᱟᱲᱟᱭᱟ᱾ ᱟᱨ ᱡᱩᱫᱤ ᱦᱚᱸ ᱡᱟᱦᱟᱸ ᱛᱤᱥᱮ ᱵᱟᱰᱟᱭ ᱧᱟᱢᱟᱭ, ᱤᱱ ᱦᱤᱞᱳᱜ ᱵᱮᱥ ᱛᱤᱧ ᱵᱩᱡᱷᱟᱹᱣᱮᱭᱟ᱾ ᱡᱩᱫᱤ ᱵᱟᱭ ᱵᱩᱡᱷᱟᱹᱣᱟ, ᱛᱚᱵᱮ ᱫᱚ ᱠᱚᱦᱚᱸᱰᱟ ᱞᱮᱠᱟᱧ ᱛᱟᱣᱟᱜ ᱟᱭᱟ᱾ ᱤᱧ ᱵᱟᱵᱟ? ᱞᱟᱹᱭ ᱠᱮᱫ ᱫᱚᱧ, ᱟᱢ ᱵᱟᱵᱟ ᱫᱚ, ᱵᱩᱡᱷᱟᱹᱣ, ᱟᱢ ᱵᱟᱵᱟ ᱫᱚ ᱟᱞᱟᱝ ᱫᱚ ᱵᱟᱭ ᱟᱞᱟᱜᱽ ᱫᱟᱲᱮᱭᱟᱞᱟᱝᱟ᱾ ᱪᱮᱫᱟᱜ ᱥᱮ ᱟᱢ ᱵᱟᱵᱟ ᱵᱮᱥ ᱵᱮᱥ ᱛᱤᱧ ᱢᱮᱛᱟᱭᱟ᱾ ᱡᱩᱫᱤ ᱨᱮᱵᱮᱱᱟᱭ ᱵᱮᱥ ᱠᱟᱛᱷᱟ, ᱡᱩᱫᱤ ᱦᱚᱸ ᱵᱟᱭ ᱨᱮᱵᱮᱱᱟᱭ, ᱤᱧ ᱥᱟᱞᱟᱜ ᱮ ᱛᱟᱯᱟᱢᱟᱭ, ᱵᱟᱭ ᱫᱟᱲᱮᱭᱟᱜᱼᱟ᱾ ᱵᱟᱭ ᱫᱟᱲᱮᱭᱟᱜᱼᱟ᱾ ᱤᱧ ᱥᱟᱞᱟᱜ ᱛᱟᱯᱟᱢ ᱨᱮᱫᱚ ᱟᱢ ᱵᱟᱵᱟ ᱫᱚ ᱵᱟᱭ ᱫᱟᱲᱮᱭᱟᱜᱼᱟᱭ᱾ ᱟᱢ ᱵᱟᱵᱟ ᱫᱚ ᱡᱩᱫᱤ ᱤᱧ ᱥᱟᱞᱟᱜ ᱮ ᱨᱚᱯᱚᱲᱟᱭ ᱟᱨᱮ ᱞᱟᱹᱭᱟᱭ, ᱤᱧᱤᱡ ᱦᱚᱯᱚᱱ ᱮᱨᱟ ᱫᱚ ᱟᱞᱚᱢ ᱫᱩᱞᱟᱹᱲᱮᱭᱟ, ᱛᱚᱵᱮ ᱦᱮᱸ? ᱵᱟᱭ ᱵᱟᱭ᱾ ᱭᱟ, ᱟᱞᱚᱢ ᱵᱚᱛᱚᱨᱚᱜᱼᱟ ᱴᱤᱲᱢᱤ, ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ, ᱤᱧ ᱥᱟᱞᱟᱜ ᱨᱚᱯᱚᱲ ᱛᱚᱨᱟᱜ ᱢᱮ᱾ ᱟᱢ ᱢᱟ ᱠᱷᱟᱹᱞᱤ ᱟᱢ ᱵᱟᱵᱟᱣᱟᱜ ᱠᱟᱛᱷᱟ ᱩᱭᱦᱟᱹᱨ ᱛᱮᱜᱮᱢ ᱵᱚᱛᱚᱨᱚᱜ ᱠᱟᱱᱟ, ᱛᱚᱵᱮ ᱥᱟᱢᱟᱝ ᱨᱮᱢ ᱧᱮᱞ ᱞᱮᱠᱷᱟᱱ ᱫᱚᱢ ᱪᱤᱠᱟᱹ? ᱢᱟᱥᱮ᱾ ᱮ ᱴᱤᱲᱢᱤ᱾ ᱟᱢ ᱫᱚ ᱫᱤᱱ ᱥᱟᱨᱟ ᱜᱮ ᱪᱮᱫ ᱮᱢ ᱵᱚᱛᱚᱨ ᱦᱚᱪᱚᱧᱟ ᱢᱟᱥᱮ? ᱵᱚᱛᱚᱨ ᱮᱱᱟᱢ ᱵᱟ, ᱱᱤᱛ ᱦᱚᱸᱢ ᱵᱚᱛᱚᱨ ᱮᱱᱟ? ᱟᱫᱚ? ᱦᱚᱸ, ᱡᱟᱦᱟᱸ ᱠᱟᱱ ᱜᱮ, ᱵᱚᱛᱚᱨ ᱠᱟᱛᱷᱟ ᱫᱚ ᱦᱤᱲᱤᱧ ᱠᱟᱜ ᱢᱮ᱾ ᱪᱮᱫ ᱠᱷᱟᱹᱛᱤᱨ ᱩᱱᱟᱹᱜ ᱱᱤᱦᱟᱹᱛᱤ ᱚᱨᱡᱮᱱᱴ ᱧᱮᱯᱮᱞᱚᱜ ᱮᱢ ᱞᱟᱹᱭ ᱠᱤᱫᱤᱧᱟ ᱢᱟᱥᱮ? ᱪᱮᱫ ᱠᱷᱟᱹᱛᱤᱨ ᱵᱟᱝ? ᱦᱳᱭ᱾ ᱤᱧ ᱵᱟᱵᱟ ᱥᱮ, ᱤᱧ ᱞᱟᱹᱜᱤᱫ ᱛᱮ ᱡᱟᱶᱟᱭ ᱧᱮᱞ ᱟᱠᱟᱫ ᱠᱚᱣᱟ᱾ ᱡᱟᱶᱟᱭ ᱧᱮᱞ ᱟᱠᱟᱫ ᱠᱚᱣᱟ? ᱪᱤᱠᱟᱹᱛᱮᱢ ᱵᱟᱲᱟᱭ ᱠᱮᱫᱟ? ᱪᱤᱠᱟᱹᱛᱮ? ᱦᱮᱸ? ᱨᱚᱯᱚᱲ ᱠᱟᱱ ᱛᱟᱦᱮᱸ ᱚᱲᱟᱜ ᱨᱤᱧ ᱟᱸᱡᱚᱢ ᱟᱠᱟᱫᱟ ᱯᱷᱳᱱ ᱛᱮ᱾ ᱨᱚᱯᱚᱲ ᱵᱟ? ᱟᱫᱚ? ᱟᱫᱚ ᱧᱮᱧᱮᱞ ᱠᱚ ᱦᱮᱡ ᱞᱮᱱ ᱛᱮ? ᱵᱟᱝᱟ, ᱛᱮᱦᱮᱧ ᱠᱚ ᱦᱤᱡᱩᱜᱼᱟ᱾ ᱚᱦᱚ, ᱛᱮᱦᱮᱧ ᱠᱚ ᱦᱤᱡᱩᱜᱼᱟ? ᱛᱮᱦᱮᱧ ᱠᱚ ᱦᱤᱡᱩᱜ ᱠᱷᱟᱱ ᱢᱟ ᱡᱩᱫᱤ ᱠᱚ ᱠᱩᱥᱤᱜᱼᱟ ᱠᱚ ᱤᱫᱤ ᱛᱚᱨᱟ ᱢᱮᱭᱟ ᱵᱟᱥᱮ? ᱵᱚᱲᱚ ᱢᱩᱥᱠᱤᱞ ᱵᱮᱯᱟᱨ᱾ ᱪᱮᱫ ᱪᱤᱠᱟᱹ ᱦᱩᱭᱩᱜᱼᱟ? ᱤᱧ ᱢᱟ ᱟᱢ ᱵᱟᱠᱷᱟᱱ ᱵᱟᱹᱧ ᱛᱟᱦᱮᱸ ᱫᱟᱲᱮᱭᱟᱜ ᱠᱟᱱᱟ᱾ ᱵᱟᱢ ᱛᱟᱦᱮᱸ ᱫᱟᱲᱮᱭᱟᱜ ᱠᱟᱱᱟ? ᱤᱱᱟᱹ ᱦᱤᱞᱳᱜ ᱡᱮ ᱚᱱᱮ ᱵᱟᱢ ᱵᱚᱛᱚᱨ ᱦᱚᱪᱚ ᱠᱤᱫᱤᱧᱟ? ᱤᱧ ᱢᱟ ᱧᱤᱫᱟᱹ ᱢᱟ ᱫᱤᱱ ᱥᱟᱨᱟ ᱜᱮ ᱚᱱᱟᱜᱤᱧ ᱠᱩᱠᱢᱩᱭᱟ᱾ ᱤᱧᱟᱹᱜ ᱠᱟᱛᱷᱟ ᱜᱮᱢ ᱩᱭᱦᱟᱹᱨ ᱟᱢᱟᱜ ᱠᱟᱛᱷᱟ ᱜᱮ ᱩᱭᱦᱟᱹᱨᱮᱜᱼᱟ᱾ ᱟᱞᱵᱚᱢ ᱞᱟᱝ ᱥᱩᱴᱤᱝᱮᱜᱼᱟ ᱠᱩᱠᱢᱩ ᱛᱮ ᱵᱟ? ᱦᱮᱸ? ᱦᱳᱭ᱾ ᱠᱩᱠᱢᱩ ᱛᱮ ᱠᱷᱟᱹᱞᱤ ᱞᱟᱝ ᱰᱮᱱᱥᱮᱜᱼᱟ ᱠᱷᱟᱹᱞᱤ᱾ ᱠᱷᱟᱹᱞᱤ ᱱᱚᱝᱠᱟ ᱞᱟᱝ ᱰᱮᱱᱥᱮᱜᱼᱟ᱾ ᱦᱳᱭ᱾ ᱤᱧ ᱢᱟ ᱚᱱᱟᱜᱤᱧ ᱩᱭᱦᱟᱹᱨᱮᱜᱼᱟ᱾ ᱛᱚᱵᱮ ᱪᱮᱫ ᱯᱷᱟᱭᱱᱟᱞ ᱮᱢ ᱰᱤᱥᱤᱥᱚᱱ ᱠᱟᱜᱼᱟ ᱢᱟᱥᱮ? ᱰᱤᱥᱤᱥᱚᱱ ᱵᱟ? ᱦᱳᱭ᱾ ᱪᱚᱞᱚ, ᱤᱧ ᱫᱚ ᱛᱮᱦᱮᱧ ᱜᱮ ᱤᱫᱤᱧ ᱢᱮ᱾ ᱛᱮᱦᱮᱧ ᱜᱮ? ᱦᱳᱭ᱾ ᱦᱮᱸ? ᱦᱮᱸ᱾ ᱟᱞᱵᱚᱢ ᱢᱟ ᱟᱹᱣᱨᱤ ᱞᱟᱝ ᱠᱚᱨᱟᱣ ᱫᱚ᱾ ᱟᱞᱵᱚᱢ ᱫᱚ ᱯᱚᱨᱮ ᱛᱮᱞᱟᱝ ᱠᱚᱨᱟᱣᱟ᱾ ᱯᱚᱨᱮ ᱛᱮ ᱜᱟᱱᱚᱜ ᱜᱮᱭᱟ? ᱵᱟᱯᱞᱟ ᱠᱟᱛᱮ ᱦᱚᱸ ᱜᱟᱱᱚᱜ ᱜᱮᱭᱟ ᱛᱚ? ᱜᱟᱱᱚᱜ ᱜᱮᱭᱟ᱾ ᱟᱞᱵᱚᱢ ᱠᱚᱨᱟᱣ ᱜᱟᱱᱚᱜ ᱜᱮᱭᱟ ᱛᱚ? ᱛᱮᱦᱮᱧ ᱡᱩᱫᱤ ᱵᱟᱢ ᱤᱫᱤᱧᱟ ᱮᱱᱠᱷᱟᱱ ᱫᱚ? ᱟᱞᱵᱚᱢ ᱦᱚᱸ ᱵᱟᱹᱧ ᱠᱚᱨᱟᱣ ᱫᱟᱲᱮᱭᱟᱜᱼᱟ᱾ ᱦᱤᱲᱤᱧ ᱠᱟᱜ ᱢᱮ᱾ ᱟᱫᱚ ᱦᱟᱹᱱᱤ ᱥᱟᱞᱟᱜ ᱮᱢ ᱠᱚᱨᱟᱣᱟ ᱵᱟᱝ? ᱦᱟᱹᱱᱤ ᱥᱟᱞᱟᱜ᱾ ᱦᱟᱹᱱᱤ ᱥᱟᱞᱟᱜ᱾ ᱵᱟᱝᱟ, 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 ᱵᱟᱝᱟ᱾ ᱛᱮᱦᱮᱧᱮᱢ ᱦᱮᱡ ᱟᱠᱟᱱ ᱨᱮ ᱵᱟᱹᱧ ᱟᱲᱟᱜ᱾ ᱪᱚᱞᱚ ᱞᱟᱝ, ᱪᱚᱞᱚ ᱞᱟᱝ᱾ ᱛᱟᱭᱚᱢ ᱛᱮ ᱵᱚᱨᱚᱝ ᱟᱞᱵᱚᱢ ᱞᱟᱝ ᱠᱚᱨᱟᱣᱟ᱾ ᱛᱟᱭᱚᱢ ᱛᱮ ᱪᱚᱞᱚ᱾ ᱫᱮᱞᱟ, ᱫᱮᱞᱟ, ᱫᱮᱞᱟ᱾ ᱦᱳᱭ, ᱴᱮᱯᱟ᱾ ᱦᱮᱸ? ᱭᱟ, ᱟᱸᱡᱚᱢ ᱞᱮᱢ ᱥᱮ? ᱟᱢ ᱥᱟᱞᱟ ᱦᱟᱲᱟᱢ ᱫᱮ ᱟᱨᱦᱚᱸ ᱚᱠᱟᱛᱮᱢ ᱦᱮᱡ ᱟᱠᱟᱱᱟ? ᱭᱟ, ᱦᱮᱡ ᱨᱮᱱᱟᱜ ᱢᱚᱛᱞᱚᱵ ᱫᱚ ᱵᱟᱝ ᱛᱟᱦᱮᱸ ᱞᱮᱱ ᱛᱤᱧᱟ, ᱵᱩᱡᱷᱟᱹᱣ᱾ ᱦᱮᱸ? ᱟᱢ ᱴᱷᱮᱸᱜᱟ ᱢᱟᱲᱟᱝ ᱫᱚᱦᱚᱭ ᱢᱮ ᱛᱚ, ᱴᱷᱮᱸᱜᱟ ᱢᱟᱲᱟᱝ ᱫᱚᱦᱚᱭ ᱢᱮ᱾ ᱥᱟᱞᱟ ᱟᱢ ᱠᱟᱛᱷᱟᱢ ᱠᱷᱟᱨᱟᱯᱟ, ᱡᱟᱦᱟᱱᱟᱜ ᱜᱮ ᱨᱚᱯᱚᱲ ᱢᱮ ᱢᱟᱲᱟᱝ, ᱴᱷᱮᱸᱜᱟ ᱱᱚᱛᱮ ᱨᱮ ᱛᱟᱦᱮᱱᱟ, ᱤᱱᱟᱹ ᱯᱚᱨᱮᱢ ᱨᱚᱯᱚᱲᱟ᱾ ᱥᱟᱞᱟ ᱟᱢ ᱫᱚᱢ ᱫᱟᱫᱟᱞ ᱜᱮᱭᱟ ᱴᱟᱴᱠᱟ ᱜᱮ᱾ ᱞᱟᱹᱭ ᱢᱮ᱾ ᱵᱟᱝ, ᱫᱟᱫᱟᱞ ᱫᱚ ᱵᱟᱹᱧ ᱦᱮᱡ ᱟᱠᱟᱱᱟ ᱛᱮᱦᱮᱧ ᱫᱚ᱾ ᱛᱮᱦᱮᱧ ᱫᱚ ᱤᱧᱤᱧ ᱪᱟᱵᱟ᱾ ᱢᱟ ᱞᱟᱹᱭ ᱢᱮ, ᱪᱮᱫ ᱠᱟᱛᱷᱟ? ᱠᱟᱛᱷᱟ ᱫᱚ ᱪᱮᱫ ᱦᱚᱸ ᱵᱟᱝᱟ, ᱵᱩᱡᱷᱟᱹᱣ᱾ ᱭᱟ, ᱴᱟᱠᱟ ᱫᱟᱨᱮ ᱟᱫ ᱮᱱ ᱛᱤᱧ ᱫᱚ᱾ ᱴᱟᱠᱟ ᱫᱟᱨᱮ ᱟᱫ ᱮᱱ ᱛᱟᱢᱟ? ᱦᱳᱭ ᱭᱟ, ᱴᱟᱠᱟ ᱫᱟᱨᱮ ᱟᱫ ᱮᱱᱟ ᱯᱩᱨᱟᱹ᱾ ᱮᱴᱮᱫ ᱞᱮᱜᱼᱟ? ᱦᱚᱸ, ᱮᱴᱮᱫ ᱦᱚᱸᱧ ᱮᱴᱮᱫ ᱞᱮᱫ ᱛᱟᱦᱮᱸᱫ᱾ ᱮᱴᱮᱫ ᱞᱮᱜᱼᱟ? ᱦᱚᱸ, ᱯᱩᱨᱟᱹ᱾ ᱠᱳᱱᱳ ᱡᱷᱟᱹᱱᱴᱤ ᱠᱚ ᱛᱟᱦᱮᱸ ᱠᱟᱱᱟ? ᱡᱷᱟᱹᱱᱴᱤ ᱢᱤᱫᱴᱷᱮᱱ ᱥᱮᱬᱟ ᱥᱚᱸᱰᱮ ᱨᱟᱹᱯᱩᱫ ᱞᱮᱫ ᱛᱟᱦᱮᱸᱫ᱾ ᱟᱪᱪᱷᱟ᱾ ᱚᱱᱟ ᱠᱚᱢᱟ ᱡᱷᱚᱛᱚᱧ ᱴᱷᱤᱠ ᱴᱷᱟᱠ ᱞᱮᱫ ᱛᱟᱦᱮᱸᱫ᱾ ᱴᱟᱹᱴᱤ ᱠᱚᱢ ᱵᱮᱱᱟᱣᱮᱫ ᱛᱟᱦᱮᱸᱫ? ᱦᱚᱸ, ᱴᱟᱹᱴᱤ ᱠᱚᱦᱚᱧ ᱵᱮᱱᱟᱣ ᱟᱠᱟᱫ᱾ ᱠᱩᱞᱩᱯᱮᱫ ᱛᱟᱦᱮᱸᱫ? ᱦᱚᱸ, ᱠᱩᱞᱩᱯ ᱦᱚᱸᱧ ᱠᱩᱞᱩᱯ ᱟᱠᱟᱫ᱾ ᱠᱩᱞᱩᱯ ᱛᱩᱞᱩᱡ ᱴᱟᱠᱟ ᱫᱟᱨᱮ ᱟᱫ ᱮᱱᱟ? ᱦᱳᱭᱟ᱾ ᱦᱮᱸ? ᱦᱳᱭ ᱵᱟᱲᱟ᱾ ᱚᱠᱟ ᱞᱮᱠᱟ ᱯᱩᱨᱟᱹ ᱠᱚ ᱢᱟᱜ ᱠᱷᱩᱸᱰᱤ ᱠᱮᱜᱼᱟ ᱥᱮ ᱟᱫᱷᱟ ᱜᱟᱱ ᱮᱱᱟ? ᱭᱟ, ᱵᱟᱝ ᱥᱮ, ᱛᱟᱲᱟᱢ ᱠᱟᱛᱮ ᱮ ᱪᱟᱞᱟᱣ ᱮᱱᱟ᱾ ᱛᱟᱲᱟᱢ ᱠᱟᱛᱮ ᱮ ᱪᱟᱞᱟᱣ, ᱢᱟᱱᱮ ᱴᱟᱠᱟ ᱫᱟᱨᱮ ᱛᱟᱲᱟᱢ ᱠᱟᱛᱮ ᱪᱟᱞᱟᱣ ᱮᱱᱟ? ᱦᱳᱭ ᱵᱟᱲᱟ᱾ ᱵᱟᱰᱟᱭᱮᱱᱟ, ᱦᱟᱺᱰᱤ ᱧᱩ ᱠᱟᱛᱮᱢ ᱦᱮᱡ ᱟᱠᱟᱱᱟ, ᱪᱤᱞᱤ ᱤᱧ ᱫᱚ ᱪᱮᱫ ᱯᱟᱜᱽᱞᱟᱢ ᱢᱚᱱᱮᱧ ᱠᱟᱱᱟ ᱵᱟ? ᱭᱟ, ᱵᱟᱝ, ᱵᱟᱝ, ᱦᱟᱺᱰᱤ ᱠᱚᱫᱚ ᱵᱟᱹᱧ ᱧᱩ ᱟᱠᱟᱫ᱾ ᱟᱫᱚ ᱢᱤᱛᱟᱹᱧ ᱠᱟᱱᱟ ᱴᱟᱠᱟ ᱫᱟᱨᱮ ᱛᱟᱲᱟᱢ ᱠᱟᱛᱮ ᱪᱟᱞᱟᱣ ᱮᱱᱟ, ᱪᱮᱫ ᱪᱤᱞᱤ ᱵᱚᱠᱟᱢ ᱢᱚᱱᱮ ᱠᱤᱫᱤᱧᱟ ᱥᱮ ᱪᱮᱫ? ᱭᱟ, ᱵᱟᱝ, ᱥᱟᱹᱨᱤ ᱠᱟᱛᱷᱟ ᱜᱤᱧ ᱞᱟᱹᱭᱟᱢ ᱠᱟᱱᱟ ᱟᱨᱦᱚᱸ᱾ ᱚᱠᱟ ᱞᱮᱠᱟᱭᱟ ᱛᱟᱲᱟᱢ ᱠᱟᱛᱮ ᱫᱚᱭ ᱪᱟᱞᱟᱣ ᱮᱱᱟ, ᱢᱟᱥᱮ ᱞᱟᱹᱭ ᱢᱮ᱾ ᱭᱟ, ᱚᱠᱟ ᱞᱮᱠᱟ? ᱭᱟ, ᱠᱟᱛᱷᱟ ᱫᱚ ᱪᱮᱫ ᱦᱚᱸ ᱵᱟᱝ᱾ ᱭᱟ, ᱴᱤᱲᱢᱤᱡ ᱮᱢ ᱴᱷᱤᱠᱟᱹ ᱟᱠᱟᱫᱮ? ᱦᱚᱸ, ᱴᱤᱲᱢᱤᱡ᱾ ᱟᱯᱮ ᱵᱤᱴᱤ? ᱦᱳᱭ, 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 ᱦᱳᱭ᱾ ᱟᱢᱤᱡ ᱦᱚᱯᱚᱱ? ᱦᱳᱭ, ᱩᱱᱤᱢ ᱜᱷᱮᱨᱟᱣ ᱵᱟᱲᱟᱭ ᱠᱟᱱ ᱛᱟᱦᱮᱸᱫ᱾ ᱦᱳᱭ, ᱦᱳᱭ᱾ ᱭᱟ, ᱩᱱᱤᱭᱟᱜ ᱥᱚᱲᱟ ᱢᱟᱦᱫᱮ ᱦᱤᱞᱳᱜ ᱭᱟ ᱚᱠᱟ ᱥᱮᱱᱮ ᱩᱴᱷᱟᱹᱣ ᱮᱱᱟ, ᱵᱟᱹᱧ ᱧᱟᱢᱮ ᱠᱟᱱᱟ᱾ ᱥᱟᱭᱟ ᱚᱠᱚᱭ ᱠᱚ ᱜᱚᱢᱯᱟᱲ ᱠᱮᱫᱮᱭᱟ ᱥᱮ ᱪᱮᱫ ᱮᱸᱜᱟᱛᱮ? ᱵᱟᱢ ᱴᱷᱤᱠᱟᱹ ᱫᱟᱲᱮᱭᱟᱜ ᱠᱟᱱᱟ? ᱵᱟᱝ ᱵᱟᱨᱟ᱾ ᱟᱪᱪᱷᱟ, ᱟᱪᱪᱷᱟ᱾ ᱴᱟᱠᱟ ᱫᱟᱨᱮ ᱫᱚ ᱛᱚᱵᱮ ᱱᱩᱭ ᱟᱯᱮ ᱴᱤᱲᱢᱤᱡ ᱜᱮ ᱵᱟ? ᱦᱳᱭ, ᱦᱳᱭ, ᱦᱳᱭ᱾ ᱦᱮᱸ, ᱪᱤᱠᱟᱹᱛᱮ ᱴᱟᱠᱟ ᱫᱟᱨᱮ ᱫᱚᱭ ᱦᱩᱭᱱᱟ? ᱭᱟ, ᱩᱱᱤ ᱥᱟᱞᱟ ᱡᱟᱦᱟᱸ ᱜᱮ ᱟᱹᱜᱩ ᱵᱟᱲᱟᱭᱮᱫ ᱛᱟᱹᱞᱤᱧ ᱛᱟᱦᱮᱸᱫ᱾ ᱟᱞᱵᱚᱢ ᱥᱩᱴᱤᱝ ᱠᱟᱛᱮ? ᱦᱮᱸ, ᱟᱞᱵᱚᱢ ᱠᱚ, ᱦᱮᱸ᱾ ᱟᱞᱵᱚᱢ ᱥᱩᱴᱤᱝ ᱠᱟᱛᱮ ᱦᱟᱡᱟᱨ ᱦᱟᱡᱟᱨ ᱴᱟᱠᱟ᱾ ᱦᱟᱡᱟᱨ ᱦᱟᱡᱟᱨ ᱴᱟᱠᱟ᱾ ᱠᱟᱹᱢᱤ ᱦᱚᱸ ᱵᱟᱢ ᱠᱟᱹᱢᱤᱭᱮᱫ ᱛᱟᱦᱮᱸᱫ, ᱤᱱᱟᱹ ᱛᱮᱜᱮᱢ, ᱤᱱᱟᱹ ᱛᱮᱜᱮ ᱵᱟᱥᱮ᱾ ᱦᱮᱸ᱾ ᱱᱤᱛᱚᱜ ᱡᱚᱠᱷᱚᱱ ᱦᱟᱱᱛᱮ ᱚᱠᱟ ᱥᱮᱱᱮ ᱩᱴᱷᱟᱹᱭᱮᱱᱟᱭ, ᱱᱤᱛᱚᱜ ᱮᱢ ᱢᱟᱹᱴᱷᱩᱣᱟ ᱠᱟᱱᱟ᱾ ᱥᱟᱞᱟ ᱟᱹᱰᱤ ᱛᱮᱫ ᱭᱟ, ᱦᱮᱸ? ᱟᱞᱚᱢ ᱢᱮᱱᱟ᱾ ᱫᱚ ᱩᱴᱷᱟᱹᱣ ᱢᱮ, ᱟᱫᱚ ᱤᱧ ᱴᱷᱮᱡ ᱫᱚ ᱪᱮᱫ ᱠᱷᱟᱹᱛᱤᱨᱮᱢ ᱦᱮᱡ ᱟᱠᱟᱱᱟ? ᱭᱟ, ᱯᱟᱨᱮᱧ ᱟᱸᱡᱚᱢ ᱞᱮᱫ ᱛᱟᱦᱮᱱᱟ ᱟᱢᱟᱜ ᱵᱟᱭᱤᱠ ᱦᱮᱱᱟᱜᱼᱟ ᱮᱸᱜᱟᱛᱮ᱾ ᱦᱚᱸ, ᱢᱚᱴᱚᱨ ᱥᱟᱭᱠᱮᱞ᱾ Motor cycle. ᱦᱳᱭ᱾ ᱛᱚᱵᱮ? ᱚᱱᱟᱛᱮ ᱠᱟᱹᱴᱤᱡ ᱚᱱᱟ ᱫᱤᱠ ᱵᱷᱟᱜᱽ ᱨᱮᱞᱟᱝ ᱯᱟᱱᱛᱮ ᱵᱟᱲᱟ ᱧᱚᱜᱮᱭᱟ ᱦᱚᱭᱛᱳ᱾ ᱛᱷᱤᱨᱩᱜ ᱢᱮ᱾ ᱮᱠᱫᱚᱢ ᱛᱷᱤᱨᱩᱜ ᱢᱮ᱾ ᱢᱚᱴᱚᱨ ᱥᱟᱭᱠᱮᱞ ᱠᱟᱛᱷᱟ ᱟᱞᱚᱢ ᱞᱟᱹᱭᱟ, ᱵᱟᱠᱷᱟᱡ ᱤᱧ ᱟᱢ ᱪᱮᱛᱟᱱ ᱨᱮ ᱱᱚᱣᱟ ᱯᱩᱨᱟᱹᱧ ᱪᱟᱹᱞᱩ ᱠᱟᱛᱮ ᱤᱧ ᱯᱟᱨᱚᱢᱚᱜᱼᱟ ᱦᱟᱸᱜ᱾ ᱪᱮᱫᱟᱜ? ᱢᱟᱲᱟᱝ ᱫᱷᱟᱣ ᱤᱧ ᱱᱟᱥᱮᱱᱟᱜ ᱴᱤᱲᱢᱤᱡ ᱥᱟᱞᱟᱜ ᱤᱧ ᱨᱚᱯᱚᱲ ᱞᱮᱱᱟ, ᱪᱮᱫ ᱱᱚᱜᱼᱚᱭ ᱱᱚᱣᱟ ᱴᱷᱮᱸᱜᱟ ᱛᱮᱢ ᱚᱫᱷᱟᱣ ᱠᱤᱫᱤᱧᱟ ᱥᱮ? ᱦᱮᱸ? ᱢᱚᱴᱚᱨ ᱥᱟᱭᱠᱮᱞ ᱦᱚᱸ ᱵᱟᱹᱧ ᱮᱢᱟᱢᱟ, ᱩᱴᱷᱟᱹᱜ ᱢᱮ᱾ ᱤᱧ ᱫᱚ ᱯᱟᱸᱡᱟ ᱦᱚᱸ ᱵᱟᱹᱧ ᱜᱚᱲᱚᱣᱟᱢᱟ, ᱡᱟᱦᱟᱸᱭᱮᱱ ᱛᱟᱢ ᱜᱮ᱾ ᱫᱩ ᱩᱴᱷᱟᱹᱜ ᱢᱮ, ᱩᱴᱷᱟᱹᱜ ᱢᱮ, ᱫᱩ᱾ ᱩᱴᱷᱟᱹᱜ ᱢᱮ, ᱩᱴᱷᱟᱹᱜ ᱢᱮ᱾ ᱤᱧ ᱫᱚ ᱵᱟᱹᱧ ᱜᱚᱲᱚ ᱵᱟᱲᱟᱣᱟᱢᱟ᱾ ᱢᱟᱲᱟᱝ ᱫᱷᱟᱣ ᱤᱧᱮᱢ ᱚᱫᱷᱟᱣ ᱠᱟᱫᱤᱧᱟ, ᱤᱧᱤᱧ ᱜᱚᱲᱚᱣᱟᱢᱟ᱾ ᱵᱟᱯᱨᱮ, ᱪᱤᱞᱤ ᱢᱚᱱᱮ ᱠᱤᱫᱤᱧᱟᱢ ᱤᱧ ᱫᱚ? ᱤᱧᱤᱧ ᱜᱚᱲᱚ ᱜᱚᱫ ᱟᱢᱟ ᱠᱷᱟᱹᱞᱤ᱾ ᱮᱭ ᱪᱮᱢᱯᱟ᱾ ᱟᱨ ᱦᱚᱸᱭᱟ ᱦᱮᱡ ᱮᱱᱟ ᱤᱧ᱾ ᱪᱮᱫ ᱪᱤᱠᱟᱹᱭᱮᱱᱟ? ᱭᱟ, ᱯᱟᱪᱮᱫ ᱟᱢ ᱜᱮᱢ ᱫᱚᱦᱚ ᱟᱠᱟᱫᱮ᱾ ᱤᱧᱤᱧ ᱫᱚᱦᱚ ᱠᱟᱫᱮᱭᱟ᱾ ᱦᱳᱭ᱾ ᱤᱧᱤᱧ ᱫᱚᱦᱚ ᱞᱮᱠᱷᱟᱱ ᱫᱚ ᱠᱷᱩᱜ ᱠᱚᱫᱚ ᱵᱟᱢ ᱟᱸᱡᱚᱢ ᱠᱮᱭᱟ ᱵᱟ? ᱚᱱᱟ ᱢᱟ ᱠᱟᱛᱷᱟ ᱜᱮ᱾ ᱠᱟᱛᱷᱟ ᱠᱚ ᱵᱟᱢ ᱟᱸᱡᱚᱢ ᱠᱮᱭᱟ᱾ ᱦᱮᱸ? ᱦᱮᱸ? ᱦᱮᱸ᱾ ᱛᱚᱵᱮ? ᱤᱧ ᱴᱷᱮᱡ ᱫᱚ ᱵᱟᱹᱱᱩᱜ ᱭᱟ, ᱩᱴᱷᱟᱹᱣ ᱢᱮ ᱫᱚ᱾ ᱩᱴᱷᱟᱹᱣ ᱩᱛᱟᱹᱨᱚᱜ ᱢᱮ ᱫᱚ᱾ ᱭᱟ, ᱵᱟᱹᱧ ᱯᱟᱹᱛᱭᱟᱹᱜ ᱠᱟᱱᱟ᱾ ᱮ, ᱩᱴᱷᱟᱹᱣ ᱢᱮ ᱱᱟ, ᱛᱟᱢ ᱴᱷᱮᱸᱜᱟ ᱠᱚ ᱤᱫᱤ᱾ ᱩᱴᱷᱟᱹᱣ ᱢᱮ᱾ ᱩᱴᱷᱟᱹᱣ ᱢᱮ ᱫᱚ᱾ ᱪᱟᱞᱟᱜ ᱠᱟᱱᱟ᱾ ᱪᱟᱞᱟᱜ ᱢᱮ᱾ ᱴᱟᱠᱟ ᱫᱟᱨᱮ ᱱᱤᱛᱚᱜ ᱤᱧ ᱵᱟᱜᱟᱣ ᱠᱟᱫᱮᱭᱟ, ᱱᱤᱛᱚᱜ ᱮ ᱢᱟᱹᱴᱷᱩ ᱟᱠᱟᱱᱟ᱾ ᱟᱹᱰᱤ ᱫᱟᱢᱮ ᱫᱮᱠᱷᱟᱜ ᱠᱟᱱ ᱛᱟᱦᱮᱸᱜ ᱟᱭ, ᱱᱤᱛᱚᱜ ᱴᱟᱠᱟ ᱫᱟᱨᱮ ᱟᱫ ᱮᱱ ᱛᱟᱭᱟ᱾ ᱢᱟ ᱵᱟᱛᱟᱣ ᱢᱮ᱾